ᱥᱟᱸᱜᱟᱛ ᱠᱚ ᱡᱷᱟᱢᱯᱟ ᱟᱠᱟᱫᱤᱧᱟ, ᱵᱟᱯᱞᱟ ᱟᱠᱟᱱᱟᱹᱧ, ᱮᱱᱛᱮ ᱨᱮᱦᱚᱸ ᱠᱚ ᱡᱷᱟᱢᱯᱟ ᱟᱠᱟᱫᱤᱧᱟ᱾ आगे में रास्ता पूरा गया। ᱟᱨᱮ ᱵᱟᱵᱟ ᱨᱮ᱾ ᱨᱟᱥᱛᱟ ᱫᱚ ᱵᱚᱱᱫᱚ ᱜᱮᱭᱟ᱾ ᱜᱟᱰᱟ ᱵᱮᱱᱟᱣ ᱠᱟᱫᱟ᱾ ᱢᱚᱛᱞᱚᱵ ᱥᱮᱛᱟᱜ ᱥᱮᱛᱟᱜ ᱠᱟᱱᱰ ᱦᱩᱭᱱᱟ ᱟᱹᱞᱤᱧ ᱥᱟᱶᱛᱮ, ᱢᱚᱛᱞᱚᱵ ᱦᱚᱨ ᱜᱮ ᱵᱟᱹᱞᱤᱧ ᱧᱟᱢ ᱮᱫᱟ, ᱜᱚᱴᱟ ᱵᱟᱹᱫᱽ ᱞᱤᱧ ᱞᱟᱜᱟ ᱟᱠᱟᱫ᱾ ᱱᱚᱣᱟ ᱫᱚ ᱡᱟᱦᱟᱸ ᱞᱤᱧ ᱱᱤᱛᱚᱜ ᱢᱮᱱᱟᱜ ᱞᱤᱧᱟ, ᱚᱱᱟ ᱫᱚ ᱵᱟᱹᱫᱽ ᱪᱮᱛᱟᱱ ᱨᱮ᱾ ᱤᱧ ᱨᱟᱥᱛᱟᱧ ᱢᱮᱱᱟᱜ ᱠᱟᱱᱟ᱾ ᱢᱚᱛᱞᱚᱵ ᱱᱚᱰᱮ ᱦᱚᱨ ᱴᱟᱜ ᱰᱚᱰᱷᱟ ᱜᱮᱭᱟ ᱥᱮ, ᱢᱚᱛᱞᱚᱵ ᱠᱤ ᱡᱟᱦᱟᱸ ᱱᱚᱝᱠᱟ ᱛᱮ ᱡᱟᱦᱟᱸ ᱫᱟᱜ ᱞᱤᱸᱜᱤ ᱦᱤᱡᱩᱜ ᱠᱟᱱᱟ, ᱚᱸᱰᱮ ᱫᱚ ᱰᱚᱰᱷᱟ ᱧᱚᱜ ᱜᱮᱭᱟ, ᱠᱟᱹᱡ ᱠᱚ ᱞᱟ ᱧᱚᱜ ᱟᱠᱟᱜᱼᱟ᱾ ᱢᱚᱛᱞᱚᱵ ᱪᱮᱫ ᱯᱮ ᱞᱟᱹᱭᱟ, ᱥᱮᱛᱟᱜ ᱥᱮᱛᱟᱜ ᱞᱤᱧ ᱯᱷᱟᱸᱥᱟᱣ ᱮᱱᱟ᱾ ᱱᱤᱛᱚᱜ ᱞᱤᱧ ᱪᱟᱞᱟᱜ ᱠᱟᱱᱟ ᱢᱩᱦᱞᱤ ᱥᱟᱨ ᱟᱹᱜᱩ, ᱢᱚᱛᱞᱚᱵ ᱠᱤ ᱤᱭᱩᱨᱤᱭᱟ᱾ ᱦᱩᱲᱩ ᱠᱚ ᱡᱚᱢ ᱮᱫᱟ ᱥᱮ᱾ ᱱᱤᱛᱚᱜ ᱞᱤᱧ ᱯᱞᱮᱱᱤᱝ ᱮᱫᱟ, ᱟᱡ ᱫᱚ ᱞᱟᱦᱟ ᱪᱟᱠᱟ ᱛᱩᱞᱟ, ᱤᱧ ᱯᱟᱹᱪᱷᱞᱟᱹ ᱪᱟᱠᱟ, ᱯᱟᱨᱚᱢ ᱦᱩᱭᱩᱜ ᱜᱮᱭᱟ᱾ ᱦᱤᱡᱩᱜ ᱴᱟᱭᱤᱢ ᱫᱚ ᱱᱚᱝᱠᱟ ᱛᱮ ᱵᱟᱞᱟᱝ ᱦᱤᱡᱩᱜᱼᱟ᱾ ᱛᱚᱵᱮ ᱱᱚᱝᱠᱟ ᱛᱮᱫᱚ ᱯᱩᱨᱟᱹ ᱠᱚ ᱞᱟ ᱟᱹᱜᱩ ᱟᱠᱟᱫ, ᱛᱚ ᱱᱚᱰᱮᱢ ᱯᱟᱨᱚᱢᱟ ᱪᱤᱠᱟᱹᱛᱮ ᱦᱟᱱᱟ ᱫᱷᱟᱨᱮ? ᱟᱨ ᱦᱟᱱᱟ ᱫᱷᱟᱨᱮ ᱯᱟᱨᱚᱢ ᱠᱟᱛᱮ ᱦᱚᱸ ᱨᱟᱠᱟᱵᱟᱢ ᱚᱠᱟᱨᱮ? ᱟᱨ ᱡᱚᱠᱷᱚᱱ ᱤᱧ ᱥᱟᱢᱵᱟᱣ ᱩᱛᱟᱹᱨ ᱟᱠᱟᱫ ᱜᱟᱹᱰᱤ, ᱪᱚᱞᱚ ᱪᱚᱞᱚ᱾ ᱟᱹᱰᱤ ᱜᱷᱟᱹᱛᱤᱨ ᱫᱚᱭᱟ᱾ ᱪᱮ, ᱪᱮ, ᱯᱟᱨᱚᱢ ᱠᱮᱜᱼᱟᱢ, ᱯᱟᱨᱚᱢ ᱠᱮᱜᱼᱟᱢ᱾ ᱦᱟᱯᱮ, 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 ᱚᱱᱟ ᱫᱟᱜ ᱠᱚ ᱵᱚᱞᱚ ᱢᱟᱱᱩ᱾ ᱵᱚᱛᱚᱨ ᱮᱱᱟᱹᱧ ᱪᱤᱠᱟᱹᱛᱮ? ᱤᱧ ᱫᱚ ᱱᱚᱝᱠᱟ ᱛᱮᱫᱚ ᱵᱟᱭ ᱦᱤᱡᱩᱜᱼᱟ, ᱱᱤᱛᱚᱜ ᱫᱚ ᱪᱟᱞᱟᱣ ᱩᱛᱟᱹᱨ ᱦᱩᱭᱩᱜᱼᱟ᱾ ᱪᱤᱠᱟᱹᱛᱮ ᱟᱹᱰᱤ ᱜᱟᱱ ᱜᱮ ᱞᱮᱴ ᱮᱱᱟ ᱱᱚᱰᱮ, ᱟᱹᱰᱤ ᱜᱟᱱ ᱜᱮ ᱴᱟᱭᱤᱢ ᱢᱟᱨ ᱠᱮᱜᱼᱟ᱾ ᱠᱷᱟᱛᱨᱚ ᱠᱟ ᱠᱷᱤᱞᱟᱲᱤ ᱵᱟᱨ ᱵᱟᱨ ᱵᱟᱝ᱾ ᱠᱷᱟᱛᱨᱚ ᱠᱷᱤᱞᱟᱲᱤ ᱵᱟᱨ ᱵᱟᱨ ᱫᱚ ᱵᱟᱭ ᱵᱮᱱᱟᱣ ᱦᱩᱭᱩᱜᱼᱟ, ᱨᱤᱠᱥ ᱜᱮᱭᱟ᱾ ᱮᱰᱵᱷᱮᱧᱪᱟᱨ ᱜᱟᱹᱰᱤ ᱵᱟᱝ ᱠᱟᱱᱟ ᱥᱮ, ᱡᱚᱠᱷᱚᱱ ᱚᱱᱟ ᱛᱟᱦᱮᱱᱟ ᱩᱱ ᱫᱚ ᱯᱷᱟᱴᱟᱣ ᱤᱫᱤᱭᱟ ᱱᱚᱣᱟ ᱠᱚᱫᱚ ᱦᱟᱸᱜ᱾ ᱢᱚᱥᱛ ᱮᱠᱫᱚᱢ ᱡᱚᱢ ᱵᱟᱲᱟ ᱦᱩᱭᱱᱟ ᱟᱨ ᱱᱤᱛᱚᱜ ᱫᱚ ᱥᱚᱡᱷᱮ ᱚᱲᱟᱜ ᱩᱛᱟᱹᱨ ᱪᱟᱞᱟᱜ ᱦᱩᱭᱩᱜ ᱞᱟᱹᱜᱤᱫ᱾ ᱪᱤᱠᱟᱹᱛᱮ ᱱᱚᱣᱟ ᱥᱟᱨ ᱥᱮ ᱦᱟᱸᱜ ᱱᱤᱛᱚᱜ ᱜᱮᱠᱚ ᱮᱨ ᱦᱚᱴᱚᱭᱟ ᱦᱟᱸᱜ᱾ ᱪᱤᱠᱟᱹᱛᱮ ᱵᱮᱥᱤ ᱜᱮ ᱥᱤᱛᱩᱝ ᱟᱭ ᱦᱟᱸᱜ ᱢᱤᱫ ᱜᱷᱟᱹᱲᱤᱡ ᱯᱚᱨᱮ ᱫᱚ ᱦᱟᱸᱜ᱾ ᱚᱱᱟ ᱠᱷᱟᱹᱛᱤᱨ ᱠᱚ ᱢᱮᱛᱟᱫᱤᱧ ᱛᱟᱦᱮᱱᱟ ᱠᱤ ᱞᱚᱜᱚᱱ ᱜᱮ ᱟᱹᱜᱩᱭ ᱢᱮ᱾ ᱟᱨ ᱠᱟᱹᱡ ᱞᱮᱴ ᱮᱱ ᱜᱮᱭᱟ, ᱪᱤᱠᱟᱹᱛᱮ ᱚᱸᱰᱮ ᱵᱷᱤᱲ ᱜᱮ ᱛᱟᱦᱮᱸ ᱠᱟᱱᱟ᱾ ᱟᱨ ᱣᱮᱥᱮ ᱵᱷᱤ ᱵᱷᱤᱰᱤᱭᱳᱧ ᱟᱯᱞᱳᱰᱮᱫ ᱛᱟᱦᱮᱱᱟ, ᱛᱚ ᱦᱟᱞᱠᱟ ᱯᱷᱟᱞᱠᱟ ᱞᱮᱴ ᱮᱱ ᱜᱮᱭᱟ᱾ ᱟᱨᱦᱚᱸ ᱡᱚᱢ ᱵᱟᱲᱟ ᱦᱩᱭᱱᱟ᱾ ᱟᱨ ᱦᱚᱨ ᱱᱩᱱᱟᱹᱜ ᱠᱷᱟᱨᱟᱯᱟ ᱥᱮ, ᱢᱚᱛᱞᱚᱵ ᱵᱟᱥ ᱢᱩᱦᱞᱤ ᱣᱟᱞᱟ ᱨᱳᱰ ᱫᱚ ᱟᱹᱰᱤ ᱡᱟᱹᱥᱛᱤ ᱜᱮ ᱠᱷᱟᱨᱟᱯᱟ᱾ ᱢᱚᱛᱞᱚᱵ ᱱᱚᱰᱮ ᱦᱤᱡᱩᱜ ᱥᱮᱱᱚᱜ ᱛᱮ ᱢᱚᱛᱞᱚᱵ ᱟᱫᱷᱟ ᱜᱷᱚᱱᱴᱟ ᱜᱟᱱ ᱞᱟᱜᱟᱜᱼᱟ, ᱡᱚᱵᱠᱤ 15-20 ᱢᱤᱱᱤᱴ ᱨᱮᱭᱟᱜ ᱦᱚᱨ ᱠᱟᱱᱟ ᱠᱷᱟᱹᱞᱤ᱾ ᱦᱚᱨ ᱧᱮᱞ ᱯᱮ, ᱢᱚᱛᱞᱚᱵ ᱠᱷᱟᱹᱞᱤ ᱱᱤᱝᱠᱟᱹ ᱜᱮ, ᱢᱚᱛᱞᱚᱵ ᱜᱚᱴᱟ ᱜᱮ᱾ ᱟᱨᱦᱚᱸ ᱱᱚᱣᱟ ᱠᱷᱚᱱ ᱟᱨᱦᱚᱸ ᱠᱷᱟᱨᱟᱯ ᱜᱮ ᱢᱮᱱᱟᱜᱼᱟ ᱚᱠᱟ ᱠᱚᱨᱮ ᱪᱚ᱾ ᱛᱮᱦᱮᱧ ᱫᱚ ᱛᱩᱯᱩᱱ ᱢᱚᱱᱮ ᱵᱟᱲᱟ ᱦᱩᱭᱩᱜ ᱠᱟᱱᱟ, ᱱᱚᱰᱮ ᱛᱩᱯᱩ ᱦᱩᱭᱩᱜᱼᱟ᱾ ᱪᱤᱠᱟᱹᱛᱮ ᱫᱟᱜ ᱯᱩᱨᱟᱹ ᱯᱮᱨᱮᱡ ᱟᱠᱟᱱᱟ ᱵᱮᱥ ᱪᱮᱨᱦᱟ᱾ ᱟᱨᱟᱢ ᱥᱮ, ᱟᱨᱟᱢ ᱥᱮ, ᱟᱞᱚᱢ᱾ ᱴᱟᱭᱤᱢ ᱟᱹᱰᱤ ᱡᱳᱨ ᱢᱮᱱᱟᱜᱼᱟ ᱪᱮᱛᱟᱱ ᱪᱟᱞᱟᱜ ᱨᱮᱭᱟᱜ, ᱵᱩᱡᱷᱟᱹᱣ ᱠᱮᱜᱼᱟᱢ ᱥᱮ? ᱡᱟ ᱵᱷᱤᱲ ᱛᱟᱦᱮᱸ ᱠᱟᱱ ᱛᱟᱦᱮᱱᱟ᱾ ᱜᱟᱯᱟ ᱦᱚᱸ ᱟᱨᱚ ᱵᱷᱤᱲ ᱜᱮ ᱛᱟᱦᱮᱱᱟ᱾ ᱦᱚᱲ 25 ᱠᱮᱡᱤ, 30 ᱠᱮᱡᱤ ᱫᱷᱟᱹᱨᱤᱡ ᱠᱚ ᱤᱫᱤᱭᱮᱫᱟ᱾ ᱢᱤᱫ ᱦᱚᱲᱟᱜ ᱳᱡᱚᱱ ᱛᱮᱜᱮ ᱛᱚ ᱴᱟᱭᱤᱢ ᱞᱟᱜᱟᱜ ᱠᱟᱱᱟ᱾ ᱩᱱᱤ ᱫᱚᱠᱟᱱ ᱵᱟᱞᱟ ᱞᱟᱹᱭᱟ, ᱱᱚᱣᱟ ᱨᱮᱫᱚ ᱵᱟᱭ ᱥᱟᱵᱟ, ᱞᱟᱹᱭᱟ 20 ᱠᱮᱡᱤ ᱫᱚ ᱞᱟᱹᱭᱟ᱾ ᱥᱟᱵ ᱮᱱ ᱜᱮᱭᱟ ᱮᱱᱛᱮ ᱨᱮᱦᱚᱸ᱾ ᱪᱚᱞᱚ, ᱪᱚᱞᱚ, ᱪᱚᱞᱚ᱾ ᱵᱮᱥ ᱪᱮᱦᱨᱟ ᱞᱟᱫᱮ ᱢᱮ᱾ ᱱᱤᱛᱚᱜ ᱟᱹᱞᱤᱧ ᱞᱤᱧ ᱪᱟᱞᱟᱜ ᱠᱟᱱᱟ ᱵᱟᱹᱫᱽ, ᱪᱤᱠᱟᱹᱛᱮ ᱵᱟᱹᱫᱽ ᱨᱮ ᱱᱚᱣᱟ ᱡᱟᱦᱟᱸ ᱥᱟᱨ ᱟᱹᱜᱩ ᱦᱩᱭᱱᱟ, ᱚᱱᱟ ᱮᱨ ᱦᱩᱭᱩᱜᱼᱟ, ᱢᱚᱛᱞᱚᱵ ᱤᱧ ᱜᱮ ᱮᱨ ᱦᱩᱭᱩᱜ ᱛᱤᱧᱟᱹ ᱱᱤᱛᱚᱜ ᱫᱚ᱾ ᱟᱹᱰᱤ ᱫᱤᱱ ᱯᱚᱨᱮ ᱦᱮᱡ ᱦᱩᱭᱩᱜ ᱠᱟᱱᱟ ᱵᱟᱹᱫᱽ, ᱟᱨ ᱱᱤᱛᱚᱜ ᱢᱟ ᱜᱮᱞᱮ ᱦᱚᱸ ᱜᱮᱞᱮ ᱠᱟᱱᱟ, ᱵᱟᱹᱭ ᱵᱟᱹᱭ ᱛᱮ ᱥᱴᱟᱨᱴ ᱠᱟᱱᱟ ᱜᱮᱞᱮ ᱠᱚ᱾ ᱵᱟᱹᱫᱽ ᱨᱮ ᱦᱮᱡ ᱨᱮᱭᱟᱜ ᱢᱟᱡᱟ ᱜᱮ ᱵᱷᱮᱜᱟᱨ ᱢᱮᱱᱟᱜᱼᱟ, ᱪᱤᱠᱟᱹᱛᱮ ᱱᱚᱛᱮᱱᱟᱜ ᱡᱟᱦᱟᱸ ᱦᱟᱨᱤᱭᱟᱞᱤ ᱛᱟᱦᱮᱱᱟ, ᱚᱱᱟ ᱧᱮᱞ ᱨᱮᱦᱚᱸ ᱟᱹᱰᱤ ᱨᱟᱹᱥᱠᱟᱹ ᱵᱩᱡᱷᱟᱹᱜᱼᱟ᱾ ᱟᱨ ᱛᱟᱡᱟ ᱛᱟᱡᱟ ᱦᱟᱣᱟ ᱧᱟᱢᱚᱜᱼᱟ, ᱢᱚᱛᱞᱚᱵ ᱠᱤ ᱯᱩᱨᱟᱹ ᱯᱷᱨᱮᱥ ᱦᱟᱣᱟ᱾ ᱟᱨ ᱵᱟᱡᱟᱨ ᱨᱮᱫᱚ ᱪᱤᱠᱟᱹᱜᱼᱟ ᱠᱤ, ᱢᱚᱛᱞᱚᱵ ᱠᱤ ᱡᱚᱛᱚ ᱞᱟᱹᱭ ᱞᱮᱠᱷᱟᱱ ᱡᱚᱛᱚ ᱯᱚᱞᱤᱭᱩᱥᱚᱱ ᱜᱮ ᱮᱠᱫᱚᱢ, ᱞᱟᱹᱭ ᱞᱮᱠᱷᱟᱱ ᱢᱚᱛᱞᱚᱵ ᱯᱷᱮᱠᱴᱨᱤ ᱵᱟᱜᱮᱨᱟ ᱠᱚ ᱛᱟᱦᱮᱱᱟ ᱥᱮ, ᱟᱨ ᱟᱹᱛᱩ ᱫᱤᱥᱚᱢ ᱨᱮᱫᱚ ᱯᱩᱨᱟᱹ ᱯᱷᱨᱮᱥ, ᱵᱟᱹᱫᱽ ᱵᱟᱹᱭᱦᱟᱹᱲ ᱨᱮᱦᱚᱸ ᱯᱩᱨᱟᱹ ᱯᱷᱨᱮᱥ᱾ ᱱᱚᱰᱮ ᱢᱟ ᱯᱩᱨᱟᱹ ᱤᱭᱟᱹ ᱵᱟᱸᱫᱷ ᱵᱮᱱᱟᱣ ᱮᱱᱟ ᱱᱚᱰᱮ ᱢᱟ᱾ ᱯᱷᱳᱱ ᱭᱟ ᱧᱩᱨ ᱮᱢᱟᱱ ᱞᱮᱱ ᱛᱟᱢ ᱠᱷᱟᱱ᱾ ᱚᱠᱟᱨᱮ? ᱜᱚᱴᱟ ᱫᱷᱟᱨᱮ ᱜᱮ ᱟᱹᱰᱤ ᱜᱟᱹᱦᱤᱨᱟ ᱱᱚᱛᱮ ᱫᱚ᱾ ᱦᱮᱸ? ᱢᱟᱱᱮ ᱥᱟᱨᱮᱢ ᱧᱩᱨ ᱞᱮᱠᱷᱟᱱ ᱫᱚᱢ ᱜᱚᱞᱟᱣ ᱪᱟᱵᱟ ᱩᱛᱟᱹᱨᱚᱜᱼᱟ᱾ ᱛᱚ ᱚᱱᱟᱛᱮ ᱟᱨ ᱢᱤᱫ ᱫᱷᱟᱣ ᱞᱮ ᱯᱟᱨᱚᱢᱮᱱᱟ ᱰᱟᱸᱰᱟ ᱛᱮ᱾ ᱰᱟᱸᱰᱟ ᱛᱮ ᱱᱚᱰᱮ? ᱵᱟᱯᱨᱮ᱾ ᱰᱟᱸᱰᱟ ᱫᱷᱟᱹᱨᱤᱡ ᱛᱮᱦᱚᱸ ᱫᱟᱜ ᱱᱚᱰᱮ ᱛᱤᱸᱜᱩᱱᱟ, ᱴᱷᱤᱠᱟᱹᱭ ᱯᱮ ᱛᱟᱦᱞᱮ᱾ ᱟᱹᱰᱤ ᱠᱚᱥᱴᱚ ᱟᱛᱮ ᱥᱮᱴᱮᱨ ᱦᱩᱭᱱᱟ ᱱᱚᱰᱮ ᱫᱷᱟᱹᱨᱤᱡ᱾ ᱟᱨ ᱱᱚᱣᱟᱴᱟᱜ ᱵᱟᱹᱫᱽ ᱮᱨ ᱦᱩᱭᱩᱜᱼᱟ᱾ ᱟᱨ ᱱᱩᱭ ᱡᱟᱦᱟᱸ ᱪᱟᱰᱨᱟ ᱛᱟᱦᱮᱸ ᱠᱟᱱᱟ, ᱱᱩᱭ ᱦᱚᱸ ᱮᱨᱟᱭ ᱦᱩᱭᱩᱜᱼᱟ᱾ ᱢᱚᱛᱞᱚᱵ ᱠᱤ ᱡᱚᱢ ᱮᱫᱟ ᱠᱚ ᱦᱟᱞᱠᱟ ᱯᱷᱟᱞᱠᱟ᱾ ᱢᱚᱛᱞᱚᱵ ᱱᱚᱣᱟᱴᱟᱜ ᱵᱟᱹᱫᱽ ᱫᱚ ᱩᱱᱟᱹᱜ ᱩᱛᱟᱹᱨ ᱫᱚ ᱵᱟᱠᱚ ᱡᱚᱢ ᱟᱠᱟᱫ, ᱢᱟᱱᱮ ᱠᱤ ᱛᱟᱞᱟ ᱠᱷᱚᱱ ᱱᱟᱣᱟ ᱫᱷᱟᱨᱮ ᱠᱚ ᱡᱚᱢ ᱟᱠᱟᱫ ᱵᱮᱥᱤ᱾ ᱦᱟᱱᱟ ᱫᱷᱟᱨᱮ ᱫᱚ ᱴᱷᱤᱠ ᱜᱮ ᱧᱮᱞᱚᱜ ᱠᱟᱱᱟ, ᱟᱨ ᱱᱚᱣᱟᱴᱟᱜ ᱫᱚ ᱯᱩᱨᱟᱹ ᱵᱟᱹᱫᱽ ᱜᱮ᱾ ᱛᱤᱱᱟᱹᱜ ᱮᱢ ᱤᱭᱟᱹ ᱫᱟᱲᱮᱭᱟᱜᱼᱟ? ᱱᱚᱰᱮ ᱠᱷᱚᱱ ᱱᱟᱛᱮ ᱜᱮ ᱮᱨ ᱦᱩᱭᱩᱜᱼᱟ ᱠᱷᱟᱹᱞᱤ᱾ ᱛᱚ ᱱᱚᱣᱟᱴᱟᱜ ᱵᱟᱹᱫᱽ ᱫᱚ ᱮᱨ ᱯᱩᱨᱟᱹᱣ ᱱᱟᱭ ᱥᱟᱨ, ᱤᱱᱟᱹ ᱯᱚᱨᱮ ᱱᱟᱣᱟᱴᱟᱜ ᱵᱟᱹᱫᱽ ᱮ ᱮᱨᱮᱜᱼᱟ᱾ ᱟᱨ ᱱᱚᱣᱟᱴᱟᱜ ᱵᱟᱹᱫᱽ ᱦᱚᱸ ᱮᱨ ᱠᱚᱢᱯᱞᱤᱴ ᱠᱮᱜᱼᱟᱭ, ᱛᱚ ᱟᱨ ᱱᱤᱛᱚᱜ ᱫᱚ ᱱᱟᱣᱟᱴᱟᱜ ᱮ ᱮᱨᱮᱜᱼᱟ᱾ ᱱᱚᱣᱟ ᱫᱚ ᱤᱱᱠᱟᱹ ᱫᱚ ᱴᱷᱤᱠ ᱜᱮᱭᱟ ᱥᱮ? ᱛᱤᱱᱟᱹᱜ ᱢᱚᱥᱛ ᱵᱩᱡᱷᱟᱹᱜ ᱠᱟᱱᱟ ᱦᱮᱢᱟᱞ ᱨᱮ᱾ ᱱᱚᱣᱟ ᱠᱟᱹᱥᱤᱭᱟᱹ ᱵᱟᱦᱟ ᱛᱤᱱᱟᱹᱜ ᱢᱚᱡᱽ ᱧᱮᱞᱚᱜ ᱠᱟᱱᱟ, ᱥᱟᱥᱟᱝ ᱥᱟᱥᱟᱝ᱾ ᱮᱠᱥᱯᱤᱨᱤᱭᱮᱱᱥ ᱦᱟᱛᱟᱣ ᱫᱚᱨᱠᱟᱨ ᱜᱮ, ᱡᱟᱦᱟᱸ ᱛᱤᱱᱟᱹᱜ ᱵᱟᱹᱫᱽ ᱨᱮᱭᱟᱜ ᱠᱟᱹᱢᱤ ᱠᱚ ᱢᱮᱱᱟᱜᱼᱟ ᱢᱤᱫ ᱫᱷᱟᱣ ᱛᱮ᱾ ᱡᱟᱦᱟᱸ ᱛᱤᱱᱟᱹᱜ ᱥᱮᱬᱟ ᱚᱯᱷᱤᱥᱟᱨ ᱜᱨᱮᱰ ᱨᱮᱯᱮ ᱪᱟᱹᱠᱨᱤ ᱨᱮᱦᱚᱸ, ᱢᱤᱫ ᱫᱷᱟᱣ ᱜᱟᱱ ᱮᱠᱥᱯᱤᱨᱤᱭᱮᱱᱥ ᱦᱟᱛᱟᱣ ᱛᱟᱵᱚᱱ ᱯᱮ, ᱛᱚᱵᱮ ᱜᱮᱯᱮ ᱴᱷᱤᱠᱟᱹᱭᱟ ᱠᱤ ᱪᱮᱫ ᱞᱮᱠᱟ ᱵᱩᱡᱷᱟᱹᱜᱼᱟ ᱢᱮᱱᱛᱮ ᱮᱠᱥᱯᱤᱨᱤᱭᱮᱱᱥ᱾ ᱢᱚᱛᱞᱚᱵ ᱠᱤ ᱦᱟᱛᱟᱣ ᱫᱚᱨᱠᱟᱨ ᱤᱧᱟᱹᱜ ᱢᱮᱱᱛᱮ ᱫᱚ᱾ ᱢᱚᱛᱞᱚᱵ ᱠᱤ ᱟᱞᱟᱜᱽ ᱜᱮ ᱠᱷᱩᱥᱤᱭᱟᱜ ᱢᱤᱫᱴᱟᱝ ᱢᱮᱱᱟᱜᱼᱟ, ᱟᱞᱟᱜᱽ ᱜᱮ ᱨᱟᱹᱥᱠᱟᱹ ᱢᱤᱫᱴᱟᱝ ᱢᱮᱱᱟᱜᱼᱟ᱾ ᱟᱵᱚ ᱱᱚᱣᱟ ᱫᱷᱟᱹᱨᱛᱤ ᱨᱮ, ᱟᱵᱚ ᱱᱚᱣᱟ ᱵᱟᱹᱫᱽ ᱵᱟᱹᱭᱦᱟᱹᱲ ᱨᱮ ᱡᱩᱫᱤ ᱡᱟᱦᱟᱱᱟᱜ ᱠᱚ ᱵᱷᱩᱞ ᱵᱷᱟᱞ ᱞᱮᱱᱠᱷᱟᱱ ᱤᱠᱟᱹ ᱠᱟᱹᱧ ᱛᱟᱵᱚᱱ ᱯᱮ᱾ ᱠᱷᱟᱹᱞᱤ ᱵᱷᱟᱥᱚᱱᱮᱜᱼᱟ ᱡᱮᱢᱚᱱ ᱤᱭᱟᱹ ᱠᱟᱱ ᱞᱮᱠᱟ᱾ ᱱᱚᱣᱟ ᱢᱚᱛᱞᱚᱵ ᱮᱠ, ᱫᱳ, ᱛᱤᱱ, ᱪᱟᱨ, ᱪᱟᱨᱴᱤ ᱵᱟᱹᱫᱽ ᱟᱨ ᱢᱤᱫᱴᱟᱝ ᱵᱟᱹᱫᱽ ᱫᱚ ᱦᱟᱯ ᱮᱨ ᱦᱩᱭᱱᱟ, ᱞᱮᱠᱤᱱ ᱠᱟᱹᱡ ᱛᱟᱞᱟᱝ ᱥᱟᱨ ᱵᱟᱧᱪᱟᱣ ᱠᱟᱱᱟ ᱱᱚᱣᱟ ᱛᱟᱞᱟᱝ᱾ ᱛᱚ ᱱᱚᱣᱟᱴᱟᱜ ᱦᱚᱸ ᱟᱨ ᱢᱤᱫᱴᱟᱝ ᱵᱟᱹᱫᱽ ᱨᱮ ᱮᱨ ᱦᱩᱭᱩᱜᱼᱟ, ᱢᱚᱛᱞᱚᱵ ᱠᱤ ᱚᱱᱟ ᱫᱚ ᱠᱟᱹᱡ ᱵᱮᱥᱤ ᱠᱚ ᱡᱚᱢ ᱟᱠᱟᱫ ᱛᱚ ᱚᱱᱟ ᱠᱷᱟᱹᱛᱤᱨ ᱛᱮ᱾ ᱱᱚᱣᱟ ᱫᱷᱟᱨᱮ ᱠᱟᱹᱡ ᱮᱨᱟᱜ ᱢᱮᱥᱮ᱾ ᱤᱫᱤᱭᱟᱜ ᱱᱚᱣᱟ ᱫᱷᱟᱨᱮ᱾ ᱦᱟᱹᱠᱩ ᱡᱚᱛᱚ ᱠᱚ ᱦᱟᱨᱟᱜ ᱢᱟ᱾ ᱜᱩᱡᱩᱜ ᱟᱠᱚ ᱥᱟᱨ ᱛᱮ ᱦᱟᱹᱠᱩ ᱠᱚ ᱨᱟᱜ᱾ ᱦᱟᱱᱟᱴᱟᱜ ᱵᱟᱹᱫᱽ ᱞᱟᱝ ᱧᱮᱞ ᱟᱹᱜᱩᱣᱟᱜ ᱥᱮ ᱪᱚ, ᱤᱱᱟᱹ ᱯᱚᱨᱮ ᱮᱨᱚᱜ᱾ ᱱᱚᱣᱟᱴᱟᱜ ᱵᱟᱹᱫᱽ ᱦᱚᱸ ᱵᱮᱥ ᱜᱮᱭᱟ ᱟᱨ ᱫᱟᱜ ᱢᱮᱱᱟᱜ ᱜᱮᱭᱟ᱾ ᱯᱷᱟᱭᱱᱟᱞᱤ ᱢᱚᱛᱞᱚᱵ ᱠᱤ ᱮᱨ ᱪᱟᱵᱟ ᱦᱩᱭᱱᱟ ᱟᱨ ᱱᱤᱛᱚᱜ ᱫᱚ ᱚᱲᱟᱜ ᱨᱩᱣᱟᱹᱲ ᱦᱩᱭᱩᱜ ᱠᱟᱱᱟ᱾ ᱢᱚᱛᱞᱚᱵ ᱠᱤ ᱡᱟᱦᱟᱸ ᱛᱤᱱᱟᱹᱜ ᱱᱚᱰᱮᱱᱟᱜ ᱠᱟᱹᱢᱤ ᱛᱟᱦᱮᱸ ᱠᱟᱱᱟ ᱡᱚᱛᱚ ᱠᱚᱢᱯᱞᱤᱴ ᱮᱱᱟ᱾ ᱢᱚᱛᱞᱚᱵ ᱢᱚᱬᱮ ᱜᱚᱴᱟᱝ ᱵᱟᱹᱫᱽ ᱜᱮ ᱛᱟᱦᱮᱸ ᱠᱟᱱ ᱛᱟᱦᱮᱱᱟ ᱮᱨ ᱨᱮᱭᱟᱜ ᱫᱚ, ᱟᱨ ᱢᱤᱫᱴᱟᱝ ᱫᱚ ᱵᱮᱥ ᱜᱮᱭᱟ᱾ ᱢᱚᱛᱞᱚᱵ ᱵᱮᱥᱤ ᱵᱟᱹᱫᱽ ᱢᱟ ᱵᱟᱹᱱᱩᱜ ᱛᱟᱞᱮᱭᱟ, ᱵᱟᱲᱟᱭ ᱜᱮᱭᱟ ᱯᱮ ᱟᱯᱮ ᱦᱚᱸ᱾ ᱟᱨ ᱯᱩᱭᱞᱩ ᱫᱷᱟᱣ ᱤᱧ ᱮᱨ ᱮᱫᱟ ᱱᱚᱣᱟ ᱱᱚᱝᱠᱟ ᱥᱟᱨ ᱫᱚ, ᱢᱚᱛᱞᱚᱵ ᱠᱤ ᱦᱩᱲᱩ ᱠᱚ ᱜᱮᱞᱮ ᱟᱛᱮᱫ ᱫᱚ᱾ ᱦᱩᱲᱩ ᱫᱚ ᱮᱠᱪᱩᱭᱮᱞᱤ ᱵᱟᱭ ᱜᱮᱞᱮ ᱠᱟᱱᱟ, ᱢᱩᱡ ᱮᱠᱫᱚᱢ ᱠᱚ ᱜᱮᱨ ᱠᱤᱫᱤᱧ ᱫᱚ᱾ ᱟᱨ ᱵᱟᱹᱫᱽ ᱨᱮ ᱥᱩᱱᱩᱢ ᱢᱩᱡ ᱜᱮᱨ ᱢᱟᱱᱮ ᱟᱹᱰᱤ ᱵᱟᱝ ᱴᱷᱤᱠ, ᱵᱟᱲᱟᱭ ᱜᱮᱭᱟ ᱯᱮ ᱥᱮ ᱵᱟᱝ ᱜᱮ? ᱚᱱᱮ ᱥᱟᱸᱜᱟᱛ ᱢᱟ ᱥᱟᱸᱜᱟᱛ ᱢᱟ ᱥᱟᱸᱜᱟᱛ ᱠᱚ ᱡᱷᱟᱢᱯᱟ ᱟᱠᱟᱫᱤᱧᱟ, ᱵᱟᱯᱞᱟ ᱟᱠᱟᱱᱟᱹᱧ ᱮᱱᱛᱮ ᱨᱮᱦᱚᱸ ᱠᱚ ᱡᱷᱟᱢᱯᱟ ᱟᱠᱟᱫᱤᱧᱟ᱾ ᱠᱩᱥᱤᱭᱟᱢ ᱠᱟᱱᱟ ᱠᱚ, ᱠᱩᱥᱤᱭᱟᱢ ᱠᱟᱱᱟ ᱠᱚ, ᱚᱱᱟ ᱠᱷᱟᱹᱛᱤᱨ ᱜᱮ᱾ ᱫᱟᱜ ᱯᱮ ᱧᱮᱞ ᱮᱫᱟ, ᱫᱟᱜ ᱛᱤᱱᱟᱹᱜ ᱰᱷᱮᱨᱟ? ᱧᱩᱨᱩᱜ ᱢᱮ ᱦᱟᱸᱜ᱾ ᱪᱤᱠᱟᱹᱜ ᱛᱟᱵᱚᱱᱟ? ᱱᱚᱰᱮ ᱫᱚ ᱵᱮᱥ ᱪᱮᱦᱨᱟ ᱛᱩᱯᱩ ᱦᱚᱸ ᱜᱟᱱᱚᱜᱼᱟ᱾ ᱟᱨ ᱧᱮᱞ ᱮᱫᱟ ᱯᱮ ᱛᱚ, ᱱᱤᱱᱟᱹᱜ ᱛᱮ ᱫᱟᱜ ᱢᱮᱱᱟᱜᱼᱟ, ᱚᱸᱰᱮᱢ ᱫᱩᱲᱩᱵ ᱞᱮᱠᱷᱟᱱ ᱜᱮ ᱛᱩᱯᱩ᱾ ᱠᱮᱱᱮᱞ ᱨᱮ ᱫᱟᱜ ᱫᱚᱢᱮ ᱢᱮᱱᱟᱜᱼᱟ᱾ ᱤᱧ ᱫᱚ ᱵᱟᱹᱧ ᱛᱩᱯᱩᱱᱟ, ᱵᱤᱧ ᱠᱚᱠᱚ ᱛᱟᱦᱮᱱᱟ᱾ ᱚᱱᱠᱟᱢ ᱵᱮᱨᱮᱠᱮᱜᱼᱟ? ᱛᱚ ᱚᱲᱟᱜ ᱥᱮᱴᱮᱨ ᱦᱩᱭᱱᱟ, ᱟᱨ ᱥᱮᱴᱮᱨ ᱵᱟᱲᱟ ᱠᱟᱛᱮ ᱜᱷᱚᱞᱴᱟᱣ ᱩᱛᱟᱹᱨ ᱦᱩᱭᱱᱟ ᱥᱤᱫᱷᱟᱹ ᱮᱠᱫᱚᱢ᱾ ᱜᱷᱚᱞᱴᱟᱣ ᱵᱟᱲᱟ ᱠᱟᱛᱮ ᱟᱯᱮ ᱠᱚ ᱥᱟᱶᱛᱮ ᱱᱤᱛᱚᱜ ᱤᱧ ᱠᱟᱛᱷᱟ ᱠᱟᱱᱟ᱾ ᱟᱨ ᱪᱮᱫ ᱦᱚᱸ ᱵᱟᱝᱜᱮ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ ᱛᱚ ᱯᱷᱤᱨ ᱞᱟᱭᱤᱠ ᱠᱟᱜ ᱛᱟᱵᱚᱱ ᱯᱮ, ᱡᱩᱫᱤ ᱵᱟᱯᱮ ᱠᱩᱥᱤᱭᱟᱜ ᱠᱟᱱᱟ ᱛᱚᱵᱮ ᱰᱤᱥᱞᱟᱭᱤᱠ ᱠᱟᱜ ᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮ᱾ ᱟᱨ ᱡᱩᱫᱤ ᱪᱮᱱᱮᱞ ᱨᱮᱯᱮ ᱱᱟᱣᱟᱭ ᱠᱷᱟᱱ ᱫᱚ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱱᱤᱛᱚᱜ ᱛᱩᱯᱩ ᱵᱟᱲᱟ ᱠᱟᱛᱮ ᱧᱮᱞ ᱜᱮ ᱪᱮᱫ ᱪᱤᱠᱟᱹ ᱦᱩᱭᱩᱜ ᱠᱟᱱᱟ ᱦᱟᱸᱜ, ᱟᱯᱮ ᱯᱮ ᱴᱷᱤᱠᱟᱹᱭ ᱜᱮᱭᱟ ᱢᱮ ᱵᱤ ᱱᱮᱠᱥᱴ ᱵᱞᱚᱜ ᱨᱮ᱾ ᱯᱞᱮᱱᱤᱝ ᱫᱚ ᱵᱮᱥᱤ ᱵᱟᱹᱱᱩᱜᱼᱟ, ᱯᱷᱤᱨ ᱢᱮ ᱵᱤ ᱵᱮᱱᱟᱣ ᱦᱩᱭᱩᱜ ᱠᱟᱱ ᱠᱷᱟᱱ ᱡᱟᱦᱟᱸ ᱥᱮᱱ ᱪᱟᱞᱟᱣ ᱨᱮᱭᱟᱜ ᱦᱟᱸᱜ᱾ ᱪᱟᱞᱟᱣ ᱫᱚ ᱵᱟᱝ, ᱚᱲᱟᱜ ᱨᱮᱜᱮ ᱛᱟᱦᱮᱱ ᱫᱚ᱾ ᱴᱷᱤᱠ ᱜᱮᱭᱟ, ᱵᱟᱭ ᱵᱟᱭ, ᱵᱟᱭ ᱵᱟᱭ ᱠᱚ ᱢᱮ᱾ ᱵᱟᱭ ᱵᱟᱭ᱾